ᱵᱤᱦᱟᱨ ᱨᱮ ᱦᱟᱞᱮ ᱜᱮ ᱛᱮᱭᱟᱨ ᱟᱠᱟᱱᱟ ᱟᱨᱡᱮᱰᱤ ᱟᱨ ᱡᱮᱰᱤᱭᱩ ᱟᱜ ᱢᱟᱦᱟᱜᱚᱴᱵᱚᱱᱫᱷᱚᱱ ᱥᱚᱨᱠᱟᱨ᱾ ᱟᱨ ᱥᱚᱨᱠᱟᱨ ᱵᱮᱱᱟᱣ ᱠᱟᱛᱮ ᱜᱮ ᱢᱤᱫ ᱦᱟᱯᱛᱟ ᱢᱩᱫᱽ ᱨᱮᱜᱮ ᱱᱤᱛᱤᱥ ᱠᱮᱵᱤᱱᱮᱴ ᱨᱮᱱ ᱢᱚᱱᱛᱨᱤ ᱠᱚ ᱵᱤᱨᱩᱫᱽ ᱨᱮ ᱨᱟᱠᱟᱵ ᱮᱱᱟ ᱯᱷੌᱡᱤᱫᱟᱨᱤ ᱢᱟᱢᱞᱟ᱾ ᱟᱨ ᱱᱤᱛᱤᱥ ᱠᱮᱵᱤᱱᱮᱴ ᱨᱮᱱ 31 ᱜᱚᱴᱟᱝ ᱢᱚᱱᱛᱨᱤ ᱢᱩᱫᱽ ᱨᱮ 27 ᱜᱚᱴᱟᱝ ᱢᱚᱱᱛᱨᱤ ᱧᱩᱛᱩᱢ ᱛᱮᱜᱮ ᱢᱮᱱᱟᱜᱼᱟ ᱯᱷੌᱡᱤᱫᱟᱨᱤ ᱢᱟᱢᱞᱟ᱾ ᱟᱨ ᱱᱚᱣᱟ ᱠᱚᱫᱚ ᱨᱟᱠᱟᱵ ᱦᱮᱡ ᱟᱠᱟᱱᱟ Association for Democratic Reforms report ᱞᱮᱠᱟᱛᱮ᱾ ᱵᱤᱦᱟᱨ ᱨᱮ ᱦᱟᱞᱮ ᱜᱮ ᱛᱮᱭᱟᱨ ᱟᱠᱟᱱᱟ ᱟᱨᱡᱮᱰᱤ ᱟᱜ ᱢᱚᱦᱟᱜᱚᱴᱵᱚᱱᱫᱷᱚᱱ ᱨᱮᱭᱟᱜ ᱥᱚᱨᱠᱟᱨ᱾ ᱟᱨᱡᱮᱰᱤ ᱟᱜ ᱢᱚᱦᱟᱜᱚᱴᱵᱚᱱᱫᱷᱚᱱ ᱦᱚᱛᱮᱡ ᱛᱮ ᱛᱮᱭᱟᱨ ᱟᱠᱟᱱ ᱱᱤᱛᱤᱥᱟᱜ ᱠᱮᱵᱤᱱᱮᱴ ᱨᱮᱱ 72% ᱢᱚᱱᱛᱨᱤ ᱠᱚ ᱵᱤᱨᱳᱫᱷ ᱨᱮᱜᱮ ᱨᱟᱠᱟᱵ ᱮᱱᱟ ᱯᱷੌᱡᱽᱫᱟᱨᱤ ᱢᱟᱢᱞᱟ᱾ ᱱᱚᱝᱠᱟ ᱜᱮ ᱢᱤᱫ ᱨᱤᱯᱳᱨᱴ ᱧᱟᱢ ᱮᱱᱟ ᱮᱥᱳᱥᱤᱭᱮᱥᱚᱱ ᱯᱷᱚᱨ ᱰᱮᱢᱳᱠᱨᱮᱴᱤᱠ ᱨᱤᱯᱷᱚᱨᱢ ᱟᱜ ᱛᱚᱛᱛᱷᱚ ᱞᱮᱠᱟᱛᱮ᱾ ᱵᱤᱦᱟᱨ ᱨᱮ ᱱᱟᱣᱟ ᱜᱚᱴᱵᱚᱱᱫᱷᱚᱱᱟᱜ ᱠᱮᱵᱤᱱᱮᱴ ᱨᱮ ᱥᱤᱮᱢ ᱱᱤᱛᱤᱥ ᱠᱩᱢᱟᱨ ᱟᱨ ᱰᱮᱯᱩᱴᱤ ᱥᱤᱮᱢ ᱛᱮᱡᱚᱥᱣᱤ ᱭᱟᱫᱚᱵ ᱥᱟᱞᱟᱜ ᱢᱳᱴ 33 ᱜᱚᱴᱟᱝ ᱵᱤᱫᱷᱟᱭᱚᱠ ᱢᱚᱱᱛᱨᱤ ᱞᱮᱠᱟᱛᱮ ᱠᱤᱨᱤᱭᱟᱹ ᱠᱚ ᱦᱟᱛᱟᱣ ᱟᱠᱟᱫᱟ᱾ ᱟᱨ ᱚᱱᱟ ᱢᱩᱫᱽᱨᱮ 27 ᱜᱚᱴᱟᱝ ᱢᱚᱱᱛᱨᱤ, ᱢᱮᱱᱫᱚ 72% ᱢᱚᱱᱛᱨᱤ ᱵᱤᱨᱳᱫᱷ ᱨᱮᱜᱮ ᱢᱮᱱᱟᱜᱼᱟ ᱯᱷੌᱡᱽᱫᱟᱨᱤ ᱢᱟᱢᱞᱟ᱾ 17 ᱜᱚᱴᱟᱝ, ᱢᱮᱱᱫᱚ 53% ᱢᱚᱱᱛᱨᱤ ᱠᱚ ᱵᱤᱨᱳᱫᱷ ᱨᱮᱫᱚ ᱡᱟᱦᱟᱸ ᱯᱷੌᱡᱽᱫᱟᱨᱤ ᱢᱟᱢᱞᱟ ᱦᱩᱭ ᱟᱠᱟᱱᱟ, ᱚᱱᱟ ᱫᱚ ᱟᱹᱰᱤ ᱵᱟᱹᱲᱛᱤ ᱜᱮᱭᱟ᱾ ᱱᱤᱛᱤᱥᱟᱜ ᱠᱮᱵᱤᱱᱮᱴ ᱨᱮ ᱡᱮᱰᱤᱭᱩ ᱠᱷᱚᱱ ᱡᱟᱦᱟᱸ 11 ᱜᱚᱴᱟᱝ ᱵᱤᱫᱷᱟᱭᱚᱠ ᱢᱚᱱᱛᱨᱤ ᱞᱮᱠᱟᱛᱮ ᱠᱤᱨᱤᱭᱟᱹ ᱠᱚ ᱦᱟᱛᱟᱣ ᱟᱠᱟᱫ, ᱩᱱᱠᱩ ᱢᱩᱫᱽᱨᱮ ᱯᱚᱱᱭᱟ ᱢᱚᱱᱛᱨᱤᱣᱟᱜ ᱫᱚ ᱯᱷੌᱡᱽᱫᱟᱨᱤ ᱢᱟᱢᱞᱟ ᱢᱮᱱᱟᱜᱼᱟ᱾ ᱟᱨ ᱠᱚᱝᱜᱨᱮᱥ ᱫᱚᱞ ᱯᱟᱦᱴᱟ ᱠᱷᱚᱱ ᱡᱟᱦᱟᱸ ᱵᱟᱨᱭᱟ ᱵᱤᱫᱷᱟᱭᱚᱠ ᱢᱚᱱᱛᱨᱤ ᱞᱮᱠᱟᱛᱮ ᱱᱤᱛᱤᱥ ᱠᱮᱵᱤᱱᱮᱴ ᱨᱮᱠᱤᱱ ᱥᱮᱴᱮᱨ ᱟᱠᱟᱱ, ᱩᱱᱠᱤᱱᱟᱜ ᱵᱟᱱᱟ ᱦᱚᱲᱟᱜ ᱧᱩᱛᱩᱢ ᱛᱮᱜᱮ ᱯᱷੌᱡᱽᱫᱟᱨᱤ ᱢᱟᱢᱞᱟ ᱢᱮᱱᱟᱜᱼᱟ ᱢᱮᱱᱛᱮ ᱮᱥᱳᱥᱤᱭᱮᱥᱚᱱ ᱯᱷᱚᱨ ᱰᱮᱢᱳᱠᱨᱮᱴᱤᱠ ᱨᱤᱯᱷᱚᱨᱢ ᱟᱜ ᱨᱤᱯᱳᱨᱴ ᱨᱮ ᱨᱟᱠᱟᱵ ᱦᱮᱡ ᱟᱠᱟᱱᱟ᱾ ᱚᱱᱟ ᱥᱩᱢᱩᱝ ᱫᱚ ᱵᱟᱝ, ᱮᱥᱳᱥᱤᱭᱮᱥᱚᱱ ᱯᱷᱚᱨ ᱰᱮᱢᱳᱠᱨᱮᱴᱤᱠ ᱨᱤᱯᱷᱚᱨᱢ ᱟᱜ ᱨᱤᱯᱳᱨᱴ ᱨᱮ ᱨᱟᱠᱟᱵ ᱦᱮᱡ ᱟᱠᱟᱱᱟ, ᱵᱤᱦᱟᱨ ᱨᱮᱱ ᱟᱨ ᱵᱟᱝ ᱟᱨᱡᱮᱰᱤ ᱟᱜ ᱢᱚᱦᱟᱜᱚᱴᱵᱚᱱᱫᱷᱚᱱ ᱨᱮᱱ ᱥᱤᱨᱟᱹ ᱢᱚᱱᱛᱨᱤ ᱱᱤᱛᱤᱥ ᱠᱩᱢᱟᱨ ᱟᱨ ᱰᱮᱯᱩᱴᱤ ᱥᱤᱮᱢ ᱛᱮᱡᱚᱥᱣᱤ ᱭᱟᱫᱚᱵ ᱧᱩᱛᱩᱢ ᱛᱮᱦᱚᱸ ᱯᱷੌᱡᱽᱫᱟᱨᱤ ᱢᱟᱢᱞᱟ ᱫᱚ ᱢᱮᱱᱟᱜ ᱢᱮᱱᱛᱮ ᱨᱤᱯᱳᱨᱴ ᱨᱮ ᱨᱟᱠᱟᱵ ᱟᱠᱟᱱᱟ᱾ ᱛᱚᱵᱮ ᱵᱤᱦᱟᱨ ᱨᱮ ᱱᱤᱛᱤᱥᱟᱜ ᱠᱮᱵᱤᱱᱮᱴ ᱨᱮ ᱡᱚᱛᱚ ᱠᱷᱚᱱ ᱵᱟᱹᱲᱛᱤ ᱫᱚ ᱪᱟᱨᱪᱟ ᱦᱩᱭᱩᱜ ᱠᱟᱱᱟ ᱟᱭᱤᱱ ᱢᱚᱱᱛᱨᱤ ᱠᱟᱨᱛᱤᱠᱮᱭ ᱥᱤᱝ ᱤᱫᱤ ᱠᱟᱛᱮ᱾ ᱪᱮᱫᱟᱜ ᱥᱮ ᱱᱤᱛᱤᱥᱟᱜ ᱠᱮᱵᱤᱱᱮᱴ ᱨᱮ ᱡᱟᱦᱟᱸᱭ ᱟᱭᱤᱱ ᱢᱚᱱᱛᱨᱤ ᱞᱮᱠᱟᱛᱮ ᱠᱤᱨᱤᱭᱟᱹᱭ ᱦᱟᱛᱟᱣ ᱟᱠᱟᱫ ᱠᱟᱨᱛᱤᱠᱮᱭ ᱥᱤᱝ, ᱟᱭᱟᱜ ᱠᱤᱨᱤᱭᱟᱹ ᱦᱟᱛᱟᱣ ᱦᱤᱞᱳᱜ ᱜᱮ ᱟᱫᱟᱞᱚᱛ ᱨᱮ ᱦᱟᱡᱤᱨᱟ ᱮᱢ ᱨᱮᱭᱟᱜ ᱱᱤᱨᱫᱮᱥ ᱛᱟᱦᱮᱸ ᱠᱟᱱᱟ, ᱢᱮᱱᱠᱷᱟᱱ ᱩᱱᱤ ᱫᱚ ᱦᱟᱡᱤᱨᱟ ᱵᱟᱝ ᱮᱢ ᱠᱟᱛᱮ ᱟᱭᱤᱱ ᱢᱚᱱᱛᱨᱤ ᱞᱮᱠᱟᱛᱮ ᱠᱤᱨᱤᱭᱟᱹ ᱦᱟᱛᱟᱣ ᱞᱟᱹᱜᱤᱫ ᱵᱤᱦᱟᱨ ᱨᱮᱭᱟᱜ ᱨᱟᱡᱽᱵᱷᱚᱵᱚᱱ ᱯᱟᱴᱱᱟ ᱨᱮ ᱥᱮᱴᱮᱨ ᱞᱮᱱ ᱛᱟᱦᱮᱸᱱ ᱟᱨ ᱚᱸᱰᱮ ᱟᱭᱤᱱ ᱢᱚᱱᱛᱨᱤ ᱞᱮᱠᱟᱛᱮ ᱠᱤᱨᱤᱭᱟᱹᱭ ᱦᱟᱛᱟᱣ ᱠᱮᱫᱼᱟ᱾ ᱚᱱᱟ ᱛᱟᱭᱚᱢ ᱜᱮ ᱵᱤᱦᱟᱨ ᱨᱮᱱ ᱵᱤᱨᱳᱫᱷᱤ ᱫᱚᱞ ᱢᱮᱱᱫᱚ ᱵᱤᱡᱮᱯᱤ ᱱᱤᱛᱤᱥᱟᱜ ᱥᱚᱨᱠᱟᱨ ᱪᱮᱛᱟᱱ ᱟᱹᱰᱤᱜᱟᱱ ᱠᱟᱛᱷᱟ ᱛᱮᱨᱟᱝ ᱠᱚ ᱮᱛᱚᱦᱚᱵ ᱞᱮᱫᱼᱟ᱾ ᱢᱮᱱ ᱠᱮᱜᱼᱟ ᱠᱚ, ᱵᱤᱦᱟᱨ ᱨᱮ ᱡᱟᱦᱟᱸ ᱢᱟᱦᱟᱜᱟᱴᱵᱚᱱᱫᱷᱚᱱ ᱨᱮᱭᱟᱜ ᱥᱚᱨᱠᱟᱨ ᱪᱟᱞᱟᱜ ᱠᱟᱱ, ᱚᱱᱟ ᱨᱮᱱ ᱟᱹᱰᱤ ᱵᱟᱹᱲᱛᱤ ᱢᱚᱱᱛᱨᱤ ᱠᱚᱜᱮ ᱫᱩᱨᱱᱤᱛᱤ ᱥᱟᱶ ᱡᱚᱯᱲᱟᱣ ᱢᱮᱱᱟᱜ ᱠᱚᱣᱟ᱾ ᱛᱚᱵᱮ ᱵᱤᱨᱳᱫᱷᱤ ᱠᱚ ᱢᱟᱦᱟᱜᱟᱴᱵᱚᱱᱫᱷᱚᱱ ᱥᱚᱨᱠᱟᱨ ᱪᱮᱛᱟᱱ ᱡᱟᱦᱟᱸ ᱛᱤᱱᱟᱹᱜ ᱜᱮ ᱠᱟᱛᱷᱟ ᱠᱚ ᱛᱮᱨᱟᱝ ᱮᱫ ᱠᱟᱱ ᱨᱮᱦᱚᱸ, ᱱᱤᱛᱤᱥ ᱠᱩᱢᱟᱨ ᱟᱨ ᱛᱮᱡᱚᱥᱣᱤ ᱭᱟᱫᱚᱵ ᱟᱹᱠᱤᱱᱟᱜ ᱠᱟᱹᱢᱤ ᱦᱚᱨᱟ ᱠᱤᱱ ᱞᱟᱦᱟ ᱤᱫᱤᱭᱮᱫᱼᱟ᱾ ᱪᱮᱫᱟᱜ ᱥᱮ ᱱᱤᱛᱤᱥᱟᱜ ᱠᱮᱵᱤᱱᱮᱴ ᱨᱮ ᱡᱟᱦᱟᱸᱭ 31 ᱜᱚᱴᱟᱝ ᱢᱚᱱᱛᱨᱤ ᱠᱚ ᱠᱤᱨᱤᱭᱟᱹ ᱠᱚ ᱦᱟᱛᱟᱣ ᱟᱠᱟᱫ, ᱩᱱᱠᱩᱣᱟᱜ ᱫᱚᱯᱛᱚᱨ ᱦᱟᱹᱴᱤᱧ ᱠᱟᱹᱢᱤ ᱦᱚᱨᱟ ᱠᱤᱱ ᱥᱟᱹᱭᱛᱟᱹᱣ ᱟᱠᱟᱫᱟ᱾ और जब हम लोग साथ हुए हैं, तो आप लोग तो जानते ही हैं, हम लोगों का काम में विश्वास है। बिहार की तरक्की कैसे हो, उत्थान कैसे हो, और हमारा बिहार राज्य विकसित राज्यों में कैसे आए, हम लोगों का पूरा ध्यान जो है उसी में केंद्रित है। अब जिनको ध्यान भटकाना है, वो अपना काम करते रहें, लेकिन एक बात स्पष्ट है, जैसे मछली का आंख में निशाना लगाना है, वैसे ही हम लोग आदरणीय नीतीश कुमार जी के नेतृत्व में महागठबंधन सरकार काम करेगी। कहीं हमारा ध्यान भटकने वाला नहीं है। और जो ओछी राजनीति करेंगे, वो तो करते ही हैं, लेकिन बिहार का उत्थान हो, लोगों को रोजगार मिले, नौकरी मिले, और हमारा तो संकल्प रहा है पढ़ाई, दवाई, कमाई, सिंचाई, सुनवाई और कार्रवाई वाली सरकार देने का। और अब तो माननीय मुख्यमंत्री जी का अनुभव है, आशीर्वाद है, और हम लोग नए लोग हैं, नए पीढ़ी के हैं, मिल कर के काम करेंगे। उनका अनुभव भी हम लोगों को मिलता रहेगा और नए जोश के साथ जो जिम्मेवारी मिली है, उसको बखूबी ढंग से हम लोग ईमानदारी पूर्वक इस काम को पूरा करेंगे। ᱱᱤᱛ ᱵᱤᱦᱟᱨ ᱨᱮᱭᱟᱜ ᱢᱟᱦᱟᱜᱟᱴᱵᱚᱱᱫᱷᱚᱱ ᱥᱚᱨᱠᱟᱨ ᱨᱮ 31 ᱜᱚᱴᱟᱝ ᱢᱚᱱᱛᱨᱤ ᱠᱚ ᱢᱩᱫᱽᱨᱮ ᱟᱨᱡᱮᱰᱤ ᱠᱷᱚᱱ 16 ᱜᱚᱴᱟᱝ, ᱡᱮᱰᱤᱭᱩ ᱠᱷᱚᱱ 11 ᱜᱚᱴᱟᱝ, ᱠᱚᱝᱜᱨᱮᱥ ᱠᱷᱚᱱ ᱵᱟᱨᱭᱟ, ᱦᱤᱱᱫᱩᱥᱛᱟᱱ ᱟᱣᱟᱢ ᱢᱳᱨᱪᱟ ᱠᱷᱚᱱ ᱢᱤᱫᱴᱟᱝ ᱟᱨ ᱤᱱᱰᱤᱯᱮᱱᱰᱮᱱᱥ ᱫᱚᱞ ᱠᱷᱚᱱ ᱢᱤᱫᱴᱟᱝ ᱵᱤᱫᱷᱟᱭᱚᱠ ᱢᱚᱱᱛᱨᱤ ᱞᱮᱠᱟᱛᱮ ᱠᱤᱨᱤᱭᱟᱹ ᱠᱚ ᱦᱟᱛᱟᱣ ᱟᱠᱟᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱟᱞᱮ ᱜᱮ ᱩᱯᱚᱨᱟᱥᱴᱨᱚᱯᱚᱛᱤ ᱞᱮᱠᱟᱛᱮ ᱡᱚᱜᱽᱫᱤᱯ ᱫᱷᱚᱱᱠᱚᱲ ᱮ ᱵᱟᱪᱷᱱᱟᱣ ᱟᱠᱟᱱᱟᱭ ᱟᱨ ᱱᱤᱛ ᱡᱚᱜᱽᱫᱤᱯ ᱫᱷᱚᱱᱠᱚᱲ ᱨᱮᱱ ᱥᱮᱠᱨᱮᱴᱟᱨᱤ ᱞᱮᱠᱟᱛᱮ ᱥᱩᱱᱤᱞ ᱜᱩᱯᱛᱟ ᱠᱚ ᱱᱤᱭᱳᱜᱽ ᱠᱮᱫᱮᱭᱟ ᱠᱮᱱᱫᱨᱤᱭᱚ ᱥᱚᱨᱠᱟᱨ᱾ ᱟᱨ ᱥᱩᱱᱤᱞ ᱜᱩᱯᱛᱟ ᱫᱚ ᱡᱚᱜᱽᱫᱤᱯ ᱫᱷᱚᱱᱠᱚᱨ ᱡᱟᱦᱟᱸ ᱚᱠᱛᱚ ᱯᱚᱥᱪᱤᱢ ᱵᱟᱝᱞᱟ ᱨᱮᱱ ᱨᱟᱡᱽᱡᱚᱯᱟᱞ ᱮ ᱛᱟᱦᱮᱸ ᱠᱟᱱᱟᱭ, ᱩᱱ ᱚᱠᱛᱚ ᱩᱱᱤ ᱨᱮᱱ ᱥᱮᱠᱨᱮᱴᱟᱨᱤ ᱞᱮᱠᱟᱛᱮ ᱠᱟᱹᱢᱤᱭᱮᱫ ᱠᱟᱱ ᱛᱟᱦᱮᱸ ᱠᱟᱱᱟ᱾ ᱢᱮᱱᱠᱷᱟᱱ ᱩᱱᱤ ᱫᱚ ᱡᱚᱜᱽᱫᱤᱯ ᱫᱷᱚᱱᱠᱚᱨ ᱨᱮᱱ ᱩᱯᱚᱨᱟᱥᱴᱨᱚᱯᱚᱛᱤ ᱦᱩᱭ ᱛᱟᱭᱱᱚᱢ ᱦᱚᱸ ᱥᱩᱱᱤᱞ ᱜᱩᱯᱛᱟ ᱜᱮ ᱩᱯᱚᱨᱟᱥᱴᱨᱚᱯᱚᱛᱤ ᱨᱮᱱ ᱥᱮᱠᱨᱮᱴᱟᱨᱤ ᱞᱮᱠᱟᱛᱮ ᱠᱚ ᱵᱚᱦᱮᱞ ᱠᱮᱫᱮᱭᱟ᱾